ᱠᱟᱹᱦᱱᱤ ᱦᱩᱜᱽᱞᱤ ᱜᱷᱟᱴ᱾ ᱠᱟᱹᱦᱱᱤ ᱫᱚᱭ ᱞᱟᱹᱭ ᱮᱫᱟ ᱥᱩᱱᱫᱚᱨ ᱢᱚᱱᱳᱡᱽ ᱦᱮᱢᱵᱽᱨᱚᱢ᱾ ᱦᱩᱜᱽᱞᱤ ᱜᱷᱟᱴ᱾ ᱦᱩᱜᱽᱞᱤ ᱜᱷᱟᱴ ᱴᱤᱥᱚᱱ ᱫᱚ ᱦᱩᱜᱽᱞᱤ ᱜᱟᱰᱟ ᱟᱹᱰᱤ ᱯᱚᱪᱷᱤᱢ ᱱᱟᱠᱷᱟ ᱨᱮ ᱵᱮᱱᱟᱣ ᱟᱠᱟᱱ ᱢᱤᱫᱴᱮᱱ ᱥᱚᱡᱚᱱᱛᱚᱨ ᱨᱮᱞᱣᱮ ᱴᱤᱥᱚᱱ ᱠᱟᱱᱟ᱾ ᱱᱚᱣᱟ ᱫᱚ ᱮᱞᱤᱵᱷᱮᱴᱮᱰ, ᱢᱮᱛᱟᱜ ᱢᱮ ᱚᱛ ᱠᱷᱚᱱ ᱪᱮᱛᱟᱱ ᱢᱮᱲᱦᱮᱫ ᱠᱷᱩᱱᱴᱤ ᱠᱚ ᱨᱮᱭᱟᱜ ᱢᱟᱪᱟᱱ ᱪᱮᱛᱟᱱ ᱨᱮ ᱵᱮᱱᱟᱣ ᱟᱠᱟᱱ ᱴᱤᱥᱚᱱ ᱠᱟᱱᱟ᱾ ᱴᱤᱥᱚᱱ ᱪᱮᱛᱟᱱ ᱠᱷᱚᱱ ᱦᱩᱜᱽᱞᱤ ᱥᱚᱦᱚᱨ ᱟᱨ ᱦᱩᱜᱽᱞᱤ ᱜᱟᱰᱟ ᱟᱹᱰᱤ ᱵᱟᱛᱨᱟᱣ ᱧᱮᱞᱚᱜᱼᱟ᱾ ᱟᱰᱮᱯᱟᱥᱮ ᱵᱮᱲᱦᱟᱭ ᱛᱮ ᱦᱟᱹᱨᱭᱟᱹᱲ ᱜᱮ ᱧᱮᱞᱚᱜᱼᱟ᱾ ᱜᱟᱝᱜᱟ ᱟᱲᱮ ᱨᱮ ᱢᱮᱱᱟᱜ ᱞᱟᱹᱴᱩ ᱞᱟᱹᱴᱩ ᱢᱚᱦᱚᱜᱟᱱᱤ ᱫᱟᱨᱮ, ᱠᱟᱫᱟᱢ ᱫᱟᱨᱮ, ᱠᱨᱤᱥᱱᱚᱪᱩᱲᱟ, ᱪᱷᱟᱹᱛᱱᱤ ᱟᱨ ᱩᱞ ᱫᱟᱨᱮ ᱟᱹᱰᱤ ᱦᱩᱥᱱᱟᱹᱠ ᱧᱮᱞᱚᱜᱼᱟ᱾ ᱴᱤᱥᱚᱱ ᱨᱮ ᱮᱠᱮᱱ ᱵᱟᱨᱭᱟ ᱜᱮ ᱯᱞᱮᱴᱯᱷᱚᱨᱢ ᱢᱮᱱᱟᱜᱼᱟ᱾ ᱮᱠᱟᱞᱛᱮ ᱥᱟᱯᱷᱟ ᱥᱟᱹᱯᱷᱤ ᱠᱚ ᱫᱚᱦᱚᱭᱟ᱾ ᱚᱛ ᱠᱷᱚᱱ ᱪᱮᱛᱟᱱ ᱯᱞᱮᱴᱯᱷᱚᱨᱢ ᱨᱮ ᱫᱮᱡᱚᱜ ᱯᱷᱮᱰᱚᱜ ᱞᱟᱹᱜᱤᱫ ᱴᱤᱥᱚᱱ ᱵᱟᱱᱟᱨ ᱢᱩᱪᱟᱹᱫ ᱨᱮ ᱵᱟᱨᱭᱟ ᱠᱟᱛᱮ ᱢᱮᱬᱦᱮᱫ ᱨᱮᱭᱟᱜ ᱚᱥᱟᱨ ᱥᱤᱲᱦᱤ ᱨᱟᱠᱟᱵ ᱟᱠᱟᱱᱟ᱾ ᱥᱤᱲᱦᱤ ᱨᱮᱭᱟᱜ ᱫᱟᱲᱟᱝ ᱠᱚᱢ ᱚᱪᱚᱭ ᱞᱟᱹᱜᱤᱫ ᱛᱟᱞᱟᱨᱮ ᱪᱚᱵᱩᱛᱨᱟ ᱠᱚ ᱵᱮᱱᱟᱣ ᱟᱠᱟᱫᱟ᱾ 2 ᱱᱚᱢᱵᱚᱨ ᱯᱞᱮᱴᱯᱷᱚᱨᱢ ᱨᱮᱭᱟᱜ ᱱᱚᱣᱟ ᱪᱚᱵᱩᱛᱨᱟ ᱨᱮᱜᱮ ᱵᱟᱨᱭᱟ ᱦᱟᱲᱟᱢ ᱵᱩᱰᱷᱤ ᱠᱚᱠᱚᱭ ᱞᱟᱹᱜᱤᱫ ᱠᱤᱱ ᱫᱩᱲᱩᱵ ᱠᱚᱜ ᱠᱟᱱ ᱛᱟᱦᱮᱸ ᱠᱟᱱᱟ᱾ ᱥᱟᱯᱷᱟ ᱥᱟᱹᱯᱷᱤ ᱦᱚᱨᱚᱜ ᱵᱟᱸᱫᱮ ᱛᱮ ᱡᱟᱦᱟᱸᱭ ᱜᱮ ᱵᱩᱡᱷᱟᱹᱣ ᱫᱟᱲᱮᱭᱟᱜᱼᱟ ᱡᱮ ᱵᱷᱟᱹᱜᱤ ᱜᱷᱟᱨᱚᱸᱡᱽ ᱨᱮᱱ ᱠᱤᱱ ᱠᱟᱱᱟ ᱠᱤᱱ᱾ ᱡᱩᱨᱤᱯᱟᱹᱨᱤ ᱞᱮᱠᱟ ᱫᱚ ᱵᱟᱹᱠᱤᱱ ᱟᱴᱠᱟᱨᱚᱜᱼᱟ, ᱢᱮᱱᱠᱷᱟᱱ ᱟᱹᱰᱤ ᱜᱟᱛᱮ ᱠᱤᱱ ᱛᱟᱦᱮᱸ ᱠᱟᱱᱟ, ᱱᱚᱣᱟ ᱫᱚ ᱵᱩᱡᱷᱟᱹᱣᱚᱜ ᱜᱮᱭᱟ᱾ ᱤᱧᱟᱹᱜ ᱞᱳᱠᱟᱞ ᱴᱨᱮᱱ ᱫᱚ ᱥᱮᱛᱟᱜ 6:51 ᱵᱟᱡᱮ ᱛᱟᱦᱮᱱ ᱠᱟᱱ ᱛᱟᱦᱮᱱᱟ᱾ ᱨᱳᱡᱽ ᱥᱮᱛᱟᱜ 6:45 ᱫᱷᱟᱹᱵᱤᱡ ᱛᱮ ᱴᱤᱥᱚᱱᱤᱧ ᱥᱮᱴᱮᱨᱚᱜᱼᱟ᱾ ᱞᱟᱛᱟᱨ ᱨᱮ ᱠᱷᱚᱵᱚᱨ ᱠᱟᱜᱚᱡᱽ ᱣᱟᱞᱟ ᱴᱷᱮᱱ ᱠᱷᱚᱱ ᱴᱮᱞᱤᱜᱨᱟᱯᱷ ᱠᱷᱚᱵᱚᱨ ᱠᱟᱜᱚᱡᱽ ᱤᱧ ᱦᱟᱛᱟᱣᱟ ᱟᱨ ᱦᱮᱰᱞᱟᱭᱤᱱᱥ ᱯᱟᱲᱦᱟᱣ ᱯᱟᱲᱦᱟᱣ ᱛᱮ 2 ᱱᱚᱢᱵᱚᱨ ᱯᱞᱮᱴᱯᱷᱚᱨᱢ ᱨᱮᱭᱟᱜ ᱥᱤᱲᱦᱤ ᱨᱮᱧ ᱫᱮᱡᱚᱜᱼᱟ᱾ ᱪᱚᱵᱩᱛᱟᱨᱟ ᱨᱮ ᱥᱮᱴᱮᱨ ᱠᱟᱛᱮ ᱜᱩᱵᱞᱤ ᱠᱷᱚᱱ ᱵᱟᱨᱭᱟ ᱥᱤᱠᱤᱧ ᱩᱰᱩᱝᱟ ᱟᱨ ᱩᱱᱠᱤᱱ ᱦᱟᱲᱟᱢ ᱵᱩᱰᱷᱤ ᱤᱧ ᱪᱟᱞ ᱟᱹᱠᱤᱱᱟ᱾ ᱥᱤᱠᱤ ᱟᱛᱟᱝ ᱥᱟᱶᱛᱮ ᱩᱱᱠᱤᱱ ᱦᱚᱸ ᱨᱟᱹᱥᱠᱟᱹ ᱛᱮ ᱛᱤ ᱛᱩᱞ ᱠᱟᱛᱮ ᱟᱥᱤᱨᱵᱟᱫᱽ ᱠᱤᱱ ᱤᱢᱟᱹᱧᱟ᱾ ᱩᱱᱠᱤᱱ ᱨᱟᱹᱥᱠᱟᱹ ᱧᱮᱞᱛᱮ ᱤᱧ ᱦᱚᱸ ᱢᱚᱱᱮ ᱨᱮ ᱨᱟᱹᱥᱠᱟᱹ ᱜᱤᱧ ᱟᱹᱭᱠᱟᱹᱣᱟ᱾ ᱱᱚᱣᱟ ᱫᱚ ᱤᱧᱟᱹᱜ ᱫᱤᱱᱟᱹᱢ ᱫᱤᱱ ᱨᱮᱭᱟᱜ ᱦᱮᱣᱟ ᱛᱟᱦᱮᱸ ᱠᱟᱱᱟ᱾ ᱵᱟᱹᱧ ᱫᱤᱥᱟᱹᱭᱟ ᱦᱩᱜᱽᱞᱤ ᱜᱷᱟᱴ ᱴᱤᱥᱚᱱ ᱨᱮ ᱤᱧ ᱞᱟᱦᱟ ᱠᱷᱚᱱᱤᱧ ᱦᱤᱡᱩᱜ ᱠᱟᱱᱟ ᱥᱮ ᱱᱩᱠᱤᱱ ᱦᱟᱲᱟᱢ ᱵᱩᱰᱷᱤ ᱱᱚᱰᱮ ᱞᱟᱦᱟ ᱠᱷᱚᱱ ᱠᱚᱠᱚᱭ ᱞᱟᱹᱜᱤᱫ ᱠᱤᱱ ᱫᱩᱲᱩᱵ ᱠᱟᱱᱟ᱾ ᱩᱱᱠᱤᱱ ᱧᱮᱞᱛᱮ ᱤᱧᱟᱹᱜ ᱢᱚᱱ ᱨᱮ ᱟᱭᱢᱟ ᱠᱩᱠᱞᱤ ᱨᱟᱠᱟᱵᱚᱜ ᱠᱟᱱ ᱛᱟᱦᱮᱸ ᱠᱟᱱᱟ᱾ ᱪᱮᱫ ᱱᱩᱠᱤᱱ ᱦᱟᱲᱟᱢ ᱵᱩᱰᱷᱤ ᱫᱚ ᱡᱩᱨᱤᱯᱩᱨᱤ ᱠᱟᱱᱟ ᱠᱤᱱ? ᱧᱮᱞᱚᱜ ᱨᱮᱢᱟ ᱱᱟᱯᱟᱭ ᱜᱷᱟᱨᱚᱸᱡᱽ ᱨᱮᱱ ᱞᱮᱠᱟ ᱠᱤᱱ ᱧᱮᱞᱚᱜ, ᱛᱟᱦᱞᱮ ᱱᱚᱰᱮ ᱪᱮᱫᱟᱜ ᱠᱤᱱ ᱠᱚᱭ ᱵᱟᱲᱟᱭᱮᱫᱟ? ᱡᱩᱫᱤ ᱱᱟᱯᱟᱭ ᱜᱷᱟᱨᱚᱸᱡᱽ ᱨᱮᱱ ᱠᱟᱱᱟ ᱠᱤᱱ, ᱛᱟᱦᱞᱮ ᱱᱚᱣᱟ ᱩᱢᱮᱨ ᱨᱮ ᱚᱲᱟᱜ ᱨᱮᱱ ᱪᱮᱫᱟᱜ ᱠᱚ ᱠᱚᱭ ᱡᱩᱜᱤ ᱚᱪᱚᱭᱮᱫ ᱠᱤᱱᱟ? ᱟᱞᱮᱭᱟᱜ ᱫᱤᱱᱟᱹᱢ ᱫᱤᱱ ᱨᱮᱭᱟᱜ ᱥᱚᱢᱯᱚᱨᱠ ᱫᱚ ᱱᱚᱣᱟ ᱜᱮ ᱡᱮ ᱤᱧ ᱥᱤᱠᱤᱧ ᱪᱟᱞ ᱠᱤᱱᱟ ᱟᱨ ᱨᱩᱣᱟᱹᱲ ᱨᱮ ᱟᱹᱠᱤᱱᱟᱜ ᱟᱥᱤᱨᱵᱟᱫᱽ ᱠᱤᱱ ᱪᱟᱞ ᱟᱹᱧᱟ᱾ ᱨᱳᱡᱽ ᱦᱤᱞᱳᱜ ᱨᱮᱭᱟᱜ ᱱᱚᱣᱟ ᱪᱟᱞ ᱪᱟᱯᱟᱞ ᱠᱟᱨᱵᱟᱨ ᱛᱮ ᱛᱤᱱᱨᱮ ᱢᱚᱱᱮ ᱡᱤᱣᱤ ᱨᱮ ᱢᱤᱫᱴᱮᱱ ᱵᱟᱝ ᱯᱟᱥᱱᱟᱣ ᱫᱟᱲᱮᱭᱟᱜ ᱥᱟᱹᱜᱟᱹᱭ ᱚᱢᱚᱱ ᱴᱷᱤᱠ ᱟᱠᱟᱱᱟ, ᱤᱧ ᱦᱚᱸ ᱵᱟᱹᱧ ᱵᱩᱡᱽ ᱫᱟᱲᱮᱭᱟᱫᱟ᱾ ᱵᱟᱱᱟᱨ ᱦᱚᱲᱟᱜ ᱜᱮ ᱰᱟᱴᱟ ᱫᱚ ᱧᱩᱨᱦᱟᱹ ᱴᱷᱤᱠ ᱟᱠᱟᱱ ᱛᱟᱦᱮᱸ ᱠᱟᱱᱟ᱾ ᱮᱱᱦᱚᱸ ᱦᱟᱲᱟᱢ ᱫᱚ ᱤᱧ ᱥᱟᱶᱛᱮ ᱜᱟᱞᱢᱟᱨᱟᱣ ᱨᱮᱭᱟᱜ ᱮ ᱠᱩᱨᱩᱢᱩᱴᱩᱭᱟ᱾ ᱜᱟᱹᱰᱤ ᱞᱮᱴ ᱜᱮ ᱛᱟᱦᱮᱱ ᱠᱷᱟᱱ ᱚᱱᱟ ᱵᱟᱵᱚᱛ ᱛᱮ ᱞᱟᱹᱭᱟᱹᱧᱟᱹ, ᱠᱷᱚᱵᱚᱨ ᱠᱟᱜᱚᱡᱽ ᱣᱟᱞᱟ ᱵᱟᱭ ᱛᱟᱦᱮᱱ ᱠᱷᱟᱱ ᱩᱱᱤᱭᱟᱜ ᱠᱷᱚᱵᱚᱨᱮ ᱞᱟᱹᱭᱟᱹᱧᱟᱹ᱾ ᱥᱟᱱᱟᱢ ᱦᱚᱲ ᱠᱚ ᱢᱮᱛᱟᱣᱟᱭ ᱞᱮᱠᱟᱜᱮ ᱤᱧ ᱦᱚᱸ ᱦᱟᱲᱟᱢ ᱫᱟᱫᱩ ᱫᱚ ᱫᱟᱫᱩᱧ ᱢᱮᱛᱟᱭᱟ᱾ ᱵᱩᱲᱦᱤ ᱫᱚ ᱰᱷᱮᱨ ᱠᱟᱭᱛᱮ ᱛᱷᱤᱨ ᱜᱮᱭ ᱛᱟᱦᱮᱱᱟ, ᱵᱟᱭ ᱜᱟᱞᱢᱟᱨᱟᱣ ᱵᱟᱲᱟᱭᱟ᱾ ᱩᱱᱤ ᱥᱟᱶᱛᱮ ᱫᱚ ᱮᱠᱮᱱ ᱤᱥᱟᱨᱟ ᱛᱮᱜᱮᱧ ᱠᱩᱞᱤ ᱠᱩᱯᱩᱞᱤᱜᱼᱟ᱾ ᱮᱴᱟᱜ ᱦᱚᱲ ᱞᱮᱠᱟᱜᱮ ᱤᱧ ᱦᱚᱸ ᱠᱟᱹᱠᱤᱢᱟ ᱢᱮᱱ ᱠᱟᱛᱮᱧ ᱦᱚᱦᱚᱣᱟᱭᱟ᱾ ᱪᱮᱫᱟᱜ ᱡᱮ ᱱᱚᱣᱟ ᱥᱴᱮᱥᱚᱱ ᱫᱚ ᱮᱞᱤᱵᱷᱮᱴᱮᱰ, ᱢᱟᱱᱮ ᱠᱤ ᱨᱮᱞ ᱞᱟᱭᱤᱱ ᱫᱚ ᱚᱛ ᱠᱷᱚᱱ ᱟᱹᱰᱤ ᱪᱮᱛᱟᱱ ᱨᱮ ᱢᱮᱱᱟᱜᱼᱟ, ᱚᱱᱟᱛᱮ ᱵᱟᱱᱟᱨ ᱢᱩᱪᱟᱹᱫ ᱨᱮ ᱪᱮᱛᱟᱱ ᱫᱮᱡᱚᱜ ᱥᱤᱲᱤ ᱢᱮᱱᱟᱜᱼᱟ ᱟᱨ ᱚᱱᱟ ᱥᱤᱲᱤ ᱥᱩᱨ ᱨᱮᱜᱮ ticket counter, cycle stand, paper ᱣᱟᱞᱟ ᱟᱨ ᱢᱤᱫ ᱵᱟᱨ ᱪᱟᱭ ᱫᱚᱠᱟᱱ ᱦᱚᱸ ᱞᱟᱜᱟᱣᱚᱜᱼᱟ᱾ ᱱᱚᱣᱟ ᱴᱮᱥᱚᱱ ᱠᱷᱚᱱ ᱫᱚ ᱟᱹᱰᱤ ᱠᱚᱢ ᱦᱚᱲ ᱜᱮᱠᱚ ᱫᱮᱡᱚᱜ ᱯᱷᱮᱰᱚᱜᱼᱟ, ᱚᱱᱟᱛᱮ ᱵᱷᱤᱲ ᱵᱷᱟᱲᱟᱠᱟ ᱦᱚᱸ ᱠᱚᱢ ᱜᱮ ᱛᱟᱦᱮᱱᱟ᱾ ᱥᱮᱛᱟᱜ ᱨᱮᱫᱚ ᱰᱷᱮᱨ ᱠᱟᱭ ᱫᱚ ᱱᱩᱠᱨᱤ ᱪᱟᱹᱠᱨᱤ ᱣᱟᱞᱟ ᱰᱮᱞᱤ ᱯᱮᱥᱮᱧᱡᱟᱨ ᱜᱮᱠᱚ ᱛᱟᱦᱮᱱᱟ᱾ ᱥᱟᱱᱟᱢ ᱦᱚᱲ ᱜᱮ ᱱᱩᱠᱤᱱ ᱦᱟᱲᱟᱢ ᱵᱩᱰᱷᱤ ᱫᱚᱠᱚ ᱧᱮᱞ ᱟᱠᱟᱫ ᱠᱤᱱ ᱜᱮᱭᱟ ᱟᱨ ᱟᱭᱢᱟ ᱦᱚᱲ ᱜᱮ ᱨᱳᱡᱽ ᱞᱮᱠᱟ ᱱᱩᱠᱤᱱ ᱫᱟᱱ ᱦᱚᱸᱠᱚ ᱮᱢᱟᱣᱟᱠᱤᱱᱟ᱾ ᱢᱤᱫ ᱫᱤᱱ ᱥᱮᱛᱟᱜ ᱠᱷᱚᱵᱚᱨ ᱠᱟᱜᱚᱡᱽ ᱤᱧ ᱠᱤᱨᱤᱧ ᱠᱮᱫᱟ ᱟᱨ ᱴᱨᱮᱱ ᱥᱟᱵ ᱞᱟᱹᱜᱤᱫ ᱥᱤᱲᱦᱤ ᱨᱮ ᱫᱮᱡᱚᱜ ᱤᱧ ᱮᱦᱚᱵ ᱮᱱᱟ᱾ ᱪᱟᱵᱩᱛᱨᱟ ᱨᱮ ᱦᱟᱲᱟᱢ ᱫᱟᱫᱩ ᱵᱟᱹᱧ ᱧᱮᱞ ᱞᱮᱫᱮ ᱛᱮ ᱢᱚᱱᱮ ᱜᱷᱟᱵᱲᱟᱣᱮᱱ ᱛᱤᱧᱟᱹ᱾ ᱵᱩᱰᱷᱤ ᱠᱟᱹᱠᱤ ᱢᱟ ᱫᱚ ᱟᱭᱟᱜ ᱡᱟᱭᱜᱟ ᱨᱮᱭ ᱛᱟᱦᱮᱸ ᱠᱟᱱᱟ, ᱢᱮᱱᱠᱷᱟᱱ ᱟᱹᱰᱤ ᱢᱩᱞᱤᱱᱮ ᱧᱮᱞᱚᱜ ᱠᱟᱱᱟ᱾ ᱩᱱᱤ ᱫᱚ ᱵᱟᱭ ᱜᱟᱞᱢᱟᱨᱟᱣ ᱵᱟᱲᱟᱭ ᱛᱮ ᱤᱥᱟᱨᱟ ᱛᱮᱜᱮ ᱦᱟᱲᱟᱢ ᱫᱟᱫᱩ ᱵᱟᱵᱚᱛᱤᱧ ᱠᱩᱞᱤ ᱠᱮᱫᱮᱭᱟ, ᱢᱮᱱᱠᱷᱟᱱ ᱩᱱᱤᱭᱟᱜ ᱡᱚᱵᱟᱵ ᱫᱚ ᱵᱟᱹᱧ ᱵᱩᱡᱷᱟᱹᱣ ᱫᱟᱲᱮᱭᱟᱫᱟ᱾ ᱚᱱᱟ ᱪᱟᱵᱩᱛᱨᱟ ᱥᱟᱴᱟᱣ ᱚᱛ ᱨᱮ ᱢᱮᱱᱟᱜ ᱪᱟᱭ ᱫᱚᱠᱟᱱ ᱪᱟᱞᱟᱣᱤᱡ ᱵᱟᱝᱜᱟᱞᱤ ᱵᱚᱣᱫᱤ ᱫᱚ ᱫᱤᱱ ᱦᱤᱞᱳᱜ ᱜᱮ ᱟᱞᱮ ᱛᱟᱞᱟ ᱨᱮᱭᱟᱜ ᱠᱟᱨᱵᱟᱨ ᱫᱚᱭ ᱧᱮᱞ ᱛᱟᱞᱮᱭᱟ᱾ ᱛᱤᱦᱤᱧ ᱤᱧ ᱟᱥᱯᱟᱥᱟᱣ ᱧᱮᱞ ᱠᱟᱛᱮ ᱠᱟᱡᱟᱠ ᱟᱲᱟᱝ ᱛᱮᱭ ᱞᱟᱹᱭ ᱟᱹᱫᱤᱧᱟ, "আজকে দাদু আসেনি, মনে হচ্ছে শরীরটা খারাপ আছে।" ᱛᱚᱵᱮ ᱟᱹᱱᱤᱧ ᱵᱩᱡᱽ ᱠᱮᱫᱟ ᱡᱮ ᱠᱟᱹᱠᱤᱢᱟ ᱫᱚ ᱱᱤᱱᱟᱹᱜ ᱢᱤᱨᱞᱩᱝ ᱪᱮᱫᱟᱜ ᱮ ᱧᱮᱞᱚᱜ ᱠᱟᱱᱟ᱾ ᱵᱟᱱᱟᱨ ᱦᱟᱲᱟᱢ ᱵᱩᱲᱦᱤ ᱜᱮ ᱥᱚᱢᱟᱱ ᱩᱢᱮᱨ ᱞᱮᱠᱟ ᱜᱮᱠᱤᱱ ᱛᱟᱦᱮᱸ ᱠᱟᱱᱟ᱾ ᱚᱸᱰᱮ ᱫᱩᱲᱩᱵ ᱫᱩᱲᱩᱵ ᱵᱟᱱᱟᱨ ᱦᱚᱲ ᱠᱤᱱ ᱜᱟᱞᱢᱟᱨᱟᱣ ᱡᱚᱝᱟ, ᱥᱩᱠ ᱫᱩᱠ ᱨᱮᱭᱟᱜ ᱠᱟᱛᱷᱟ ᱠᱤᱱ ᱦᱟᱹᱴᱤᱧ ᱡᱚᱝᱟ᱾ ᱥᱚᱸᱜᱮ ᱛᱮᱠᱤᱱ ᱛᱟᱦᱮᱱ ᱠᱟᱱ ᱟᱹᱰᱤ ᱨᱟᱹᱥᱠᱟᱹ ᱠᱤᱱ ᱧᱮᱞᱚᱜᱼᱟ᱾ ᱠᱚᱭ ᱡᱩᱜᱤ ᱛᱮ ᱧᱟᱢ ᱟᱠᱟᱫ ᱥᱤᱠᱤ ᱠᱚᱠᱤᱱ ᱞᱮᱠᱷᱟ ᱵᱟᱲᱟᱭᱟ᱾ ᱚᱠᱟ ᱚᱠᱟ ᱫᱚ ᱫᱟᱫᱩ ᱦᱟᱲᱟᱢ ᱠᱷᱟᱜ ᱠᱷᱟᱜ ᱞᱟᱸᱫᱟ ᱦᱚᱸᱧ ᱧᱮᱞ ᱛᱤᱭᱳᱜ ᱟᱠᱟᱫᱮᱭᱟ᱾ ᱩᱱᱤ ᱠᱷᱟᱜ ᱠᱷᱟᱜ ᱞᱟᱸᱫᱟ ᱡᱚᱠᱷᱚᱱ ᱠᱟᱹᱠᱤᱢᱟ ᱫᱚ ᱱᱟᱣᱟ ᱵᱟᱹᱦᱩ ᱞᱮᱠᱟᱭ ᱞᱟᱡᱟᱣᱚᱜᱼᱟ᱾ ᱩᱱᱠᱤᱱᱟᱜ ᱨᱟᱹᱥᱠᱟᱹ ᱧᱮᱞᱛᱮ ᱱᱮ ᱦᱚᱲ ᱜᱮᱢ ᱨᱟᱹᱥᱠᱟᱹ ᱠᱚᱜᱼᱟ᱾ ᱚᱱᱠᱟ ᱟᱹᱭᱠᱟᱹᱣᱚᱜᱼᱟ ᱡᱮᱞᱮᱠᱟ ᱫᱩᱱᱤᱭᱟᱹ ᱨᱮᱭᱟᱜ ᱦᱟᱨᱚᱱ ᱠᱚᱥᱴᱚ ᱦᱤᱲᱤᱧ ᱠᱟᱛᱮ ᱟᱹᱠᱤᱱ ᱨᱮᱜᱮ ᱠᱤᱱ ᱢᱚᱜᱚᱱ ᱟᱠᱟᱱᱟ᱾ ᱠᱟᱹᱠᱤᱢᱟᱣᱟᱜ ᱫᱟᱜ ᱵᱚᱛᱚᱞ ᱨᱮ ᱧᱩᱧᱩ ᱫᱟᱜ ᱪᱟᱵᱟ ᱞᱮᱱᱠᱷᱟᱱ ᱫᱟᱫᱩ ᱦᱟᱲᱟᱢ ᱫᱚ ᱟᱭᱟᱜ ᱴᱷᱮᱸᱜᱟ ᱥᱟᱵ ᱠᱟᱛᱮ ᱠᱷᱮᱲᱚᱜ ᱠᱷᱮᱲᱚᱜ ᱥᱤᱲᱦᱤ ᱛᱮ ᱞᱟᱛᱟᱨᱮ ᱯᱷᱮᱰᱚᱜᱼᱟ ᱟᱨ ᱫᱟᱜ ᱠᱚᱞ ᱠᱷᱚᱱ ᱫᱟᱜ ᱵᱚᱛᱚᱞᱮ ᱯᱮᱨᱮᱡ ᱟᱹᱜᱩᱭᱟ᱾ ᱞᱟᱛᱟᱨ ᱨᱮ ᱫᱚᱠᱟᱱᱫᱟᱨ ᱟᱨ ᱪᱟᱭᱮ ᱫᱚᱠᱟᱱ ᱟᱠᱟᱫ ᱵᱳᱫᱤ ᱜᱮ ᱛᱟᱞᱟ ᱛᱟᱞᱟ ᱨᱮ ᱡᱚᱢ ᱞᱟᱹᱜᱤᱫ ᱵᱤᱥᱠᱩᱴ ᱠᱚ ᱮᱢᱟᱣᱟᱠᱤᱱᱟ᱾ ᱛᱤᱦᱤᱧᱤᱧ ᱵᱩᱡᱷᱟᱹᱣ ᱠᱮᱫᱟ ᱡᱮ ᱡᱩᱨᱤ ᱯᱟᱹᱨᱤ ᱫᱚ ᱵᱟᱝ ᱠᱟᱱᱟ ᱠᱤᱱ, ᱵᱤᱪᱠᱚᱢ ᱱᱩᱠᱤᱱ ᱫᱚ ᱜᱷᱟᱨᱚᱸᱡᱽ ᱨᱮᱱ ᱜᱮ ᱠᱚᱭ ᱡᱩᱜᱤ ᱞᱟᱹᱜᱤᱫ ᱱᱚᱸᱰᱮ ᱠᱚ ᱥᱮᱴᱮᱨ ᱟᱠᱟᱫ ᱠᱤᱱᱟ᱾ ᱡᱮᱢᱚᱱ ᱱᱩᱠᱤᱱ ᱦᱚᱛᱮᱛᱮ ᱜᱷᱟᱨᱚᱸᱡᱽ ᱨᱮᱭᱟᱜ ᱟᱢᱫᱚᱱᱤ ᱵᱟᱲᱦᱟᱣᱚᱜ ᱛᱟᱠᱚ᱾ ᱪᱮᱫᱟᱜ ᱡᱮ ᱥᱮᱛᱟᱜ ᱨᱮ ᱠᱚᱭ ᱡᱩᱜᱤ ᱞᱟᱹᱜᱤᱫ ᱱᱩᱠᱤᱱ ᱵᱟᱨ ᱦᱚᱲ ᱜᱮᱠᱤᱱ ᱛᱟᱦᱮᱱᱟ ᱟᱨ ᱱᱩᱠᱤᱱ ᱫᱟᱱ ᱪᱟᱞᱟᱠᱤᱱ ᱦᱚᱲ ᱦᱚᱸᱠᱚ ᱱᱤᱥᱪᱤᱛ ᱜᱮᱭᱟ᱾ ᱚᱱᱟᱛᱮ ᱱᱩᱠᱤᱱ ᱦᱚᱛᱮᱛᱮ ᱱᱩᱠᱩᱣᱟᱜ ᱜᱷᱟᱨᱚᱸᱡᱽ ᱨᱮ ᱢᱤᱫᱴᱮᱱ ᱱᱤᱥᱪᱤᱛ ᱟᱢᱫᱚᱱᱤ ᱥᱮᱴᱮᱨᱚᱜ ᱠᱟᱱᱟ᱾ ᱦᱩᱫᱤᱥ ᱠᱤᱫᱟᱹᱧ, ᱪᱚᱞᱚ ᱴᱷᱤᱠ ᱜᱮᱭᱟ, ᱱᱩᱠᱤᱱ ᱜᱷᱟᱨᱚᱸᱡᱽ ᱨᱮᱱ ᱦᱚᱲ ᱡᱟᱦᱟᱸ ᱛᱤᱱᱟᱹᱜ ᱜᱮᱠᱚ ᱠᱩᱨᱢᱩᱴᱟᱹᱦᱟ ᱜᱮ, ᱠᱚᱢ ᱥᱮ ᱠᱚᱢ ᱱᱩᱠᱤᱱᱟᱜ ᱱᱤᱥᱪᱤᱛ ᱟᱢᱫᱚᱱᱤ ᱞᱟᱞᱚᱪ ᱛᱮ ᱱᱩᱠᱤᱱᱟᱜ ᱡᱚᱛᱚᱱ ᱛᱚ ᱦᱩᱭᱩᱜ ᱠᱟᱱᱟ᱾ ᱟᱭᱢᱟ ᱫᱤᱱ ᱦᱟᱹᱵᱤᱡ, ᱯᱟᱥᱮᱡ ᱢᱤᱫ ᱦᱟᱯᱛᱟ ᱠᱷᱚᱱ ᱦᱟᱲᱟᱢ ᱫᱟᱫᱩ ᱟᱭᱟᱜ ᱡᱟᱭᱜᱟ ᱨᱮ ᱵᱟᱹᱧ ᱧᱮᱞ ᱧᱟᱢ ᱞᱮᱫᱮ ᱛᱮ ᱢᱚᱱᱮ ᱫᱚ ᱟᱥᱵᱟᱥᱟᱣᱮᱱ ᱛᱤᱧᱟᱹ᱾ ᱠᱟᱹᱠᱤᱢᱟᱣᱟᱜ ᱢᱮᱫᱦᱟ ᱦᱚᱸ ᱟᱨᱛᱮᱫ ᱜᱮ ᱢᱤᱨᱞᱩᱝ ᱤᱫᱤᱭᱮᱱᱟ᱾ ᱱᱚᱝᱠᱟᱧ ᱟᱴᱠᱟᱨ ᱠᱮᱫᱟ ᱡᱮ ᱠᱟᱹᱠᱤᱢᱟᱣᱟᱜ ᱡᱤᱭᱚᱱ ᱨᱮ ᱨᱟᱹᱥᱠᱟᱹ ᱫᱚ ᱮᱠᱮᱱ ᱫᱟᱫᱩ ᱦᱟᱲᱟᱢ ᱤᱭᱟᱹ ᱛᱮᱜᱮ ᱴᱟᱨᱦᱟᱣ ᱟᱠᱟᱱᱟ᱾ ᱦᱟᱲᱟᱢ ᱫᱟᱫᱩ ᱥᱟᱶ ᱥᱚᱢᱚᱭ ᱠᱷᱮᱢᱟᱣ, ᱩᱱᱤ ᱥᱟᱶ ᱜᱟᱞᱢᱟᱨᱟᱣ, ᱨᱚᱲ ᱞᱟᱸᱫᱟ ᱟᱨ ᱥᱩᱠ ᱦᱟᱹᱴᱤᱧ ᱡᱚᱝ, ᱱᱚᱣᱟ ᱨᱮᱜᱮ ᱠᱟᱹᱠᱤᱢᱟᱣᱟᱜ ᱦᱤᱨᱞᱟᱹ ᱫᱚ ᱢᱮᱱᱟᱜᱼᱟ᱾ ᱱᱮᱛᱟᱨ ᱫᱚ ᱮᱠᱮᱱ ᱟᱭᱟᱜ ᱡᱟᱭᱜᱟ ᱨᱮ ᱠᱩᱴᱵᱩᱨ ᱫᱩᱲᱩᱵ ᱟᱠᱟᱱ ᱜᱤᱧ ᱧᱟᱢᱮᱭᱟ᱾ ᱥᱟᱹᱨᱤᱜᱮ, ᱡᱤᱭᱚᱱ ᱨᱮᱭᱟᱜ ᱵᱟᱹᱛᱤ ᱤᱬᱤᱡᱚᱜ ᱫᱮᱞᱟᱰᱤᱞᱤ ᱡᱤᱣᱤ ᱨᱮ ᱢᱤᱫᱴᱮᱱ ᱜᱮ ᱥᱟᱱᱟ ᱛᱟᱦᱮᱱᱟ᱾ ᱡᱤᱱᱫᱜᱤ ᱨᱮ ᱚᱠᱚᱭ ᱥᱟᱶ ᱦᱤᱨᱞᱟᱹᱢ ᱟᱹᱭᱠᱟᱹᱣ, ᱨᱟᱹᱥᱠᱟᱹᱢ ᱵᱩᱡᱷᱟᱹᱣ, ᱩᱱᱤ ᱥᱩᱨ ᱜᱮ ᱛᱟᱦᱮᱱ ᱥᱟᱱᱟ ᱢᱮᱭᱟ᱾ ᱡᱤᱭᱚᱱ ᱨᱮᱭᱟᱜ ᱢᱩᱪᱟᱹᱫ ᱫᱤᱱ ᱨᱮ ᱚᱠᱚᱭ ᱟᱯᱱᱟᱨᱚᱜᱼᱟ, ᱩᱱᱤ ᱥᱩᱨ ᱛᱟᱦᱮᱱ ᱨᱮᱜᱮ ᱯᱚᱨᱦᱚ ᱟᱹᱭᱠᱟᱹᱣᱚᱜᱼᱟ᱾ ᱱᱚᱣᱟ ᱫᱷᱩᱲᱤ ᱫᱷᱟᱹᱨᱛᱤ ᱠᱷᱚᱱ ᱵᱤᱫᱟᱹᱜ ᱞᱟᱦᱟᱨᱮ ᱥᱟᱱᱟᱢ ᱨᱟᱹᱥᱠᱟᱹ ᱟᱨ ᱦᱤᱨᱞᱟᱹ ᱥᱟᱢᱴᱟᱣ ᱡᱚᱝ ᱜᱮ ᱟᱵᱚ ᱢᱟᱹᱱᱢᱤ ᱡᱤᱭᱚᱱ ᱨᱮᱭᱟᱜ ᱨᱟᱭᱨᱤᱛ ᱠᱟᱱᱟ᱾ ᱟᱭᱢᱟ ᱫᱤᱱ ᱠᱷᱚᱱ ᱦᱟᱲᱟᱢ ᱫᱟᱫᱩ ᱵᱟᱹᱧ ᱧᱮᱞ ᱛᱤᱭᱳᱜ ᱤᱫᱤᱛᱮ ᱤᱧᱟᱹᱜ ᱫᱤᱜᱫᱷᱟᱹ ᱢᱮᱴᱟᱣ ᱞᱟᱹᱜᱤᱫ ᱪᱟᱭ ᱫᱚᱠᱟᱱ ᱪᱟᱞᱟᱣᱤᱡ ᱵᱟᱝᱜᱟᱞᱤ ᱵᱳᱫᱤᱧ ᱠᱩᱞᱤ ᱨᱩᱣᱟᱹᱲ ᱠᱮᱫᱮᱭᱟ, "ᱱᱟᱱᱟ, ᱫᱟᱫᱩ ᱵᱩᱲᱩ ᱢᱟᱨᱟ ᱡᱟᱭᱱᱤ, ᱮᱠᱷᱚᱱᱳ ᱵᱮᱸᱪᱮ ᱟᱪᱷᱮ᱾" ᱤᱧᱟᱹᱜ ᱠᱩᱠᱞᱤ ᱨᱮᱭᱟᱜ ᱢᱚᱱᱥᱩᱵᱟᱹ ᱵᱩᱡᱷᱟᱹᱣ ᱠᱟᱛᱮ ᱵᱚᱫᱤᱭ ᱨᱚᱲ ᱨᱩᱣᱟᱹᱲ ᱠᱮᱫᱟ᱾ ᱡᱤᱣᱤ ᱨᱟᱲᱮᱡ ᱤᱧ ᱟᱹᱭᱠᱟᱹᱣ ᱠᱮᱫᱟ ᱡᱮ ᱪᱚᱞᱚ, ᱡᱤᱣᱮᱫ ᱜᱮ ᱢᱮᱱᱟᱭᱟ᱾ ᱤᱧ ᱦᱚᱸ ᱫᱤᱱᱟᱹᱢ ᱤᱧᱟᱹᱜ ᱦᱮᱣᱟ ᱞᱮᱠᱟ ᱤᱧᱟᱹᱜ ᱠᱟᱹᱢᱤ ᱛᱮᱧ ᱪᱟᱞᱟᱜᱼᱟ᱾ ᱠᱟᱹᱠᱤᱢᱟ ᱟᱭᱟᱜ ᱡᱟᱭᱜᱟ ᱨᱮ ᱩᱫᱟᱹᱥ ᱜᱮᱧ ᱧᱮᱞ ᱦᱚᱴᱚ ᱠᱟᱭᱟ᱾ ᱩᱱᱤᱭᱟᱜ ᱠᱷᱟᱨᱥᱟᱞᱟ ᱢᱚᱱ ᱫᱚ ᱟᱨ ᱵᱟᱝ ᱛᱟᱦᱮᱸ ᱞᱮᱱ ᱛᱟᱭᱟ᱾ ᱫᱚᱥᱟᱨᱟᱜ ᱦᱟᱯᱛᱟ ᱥᱮᱴᱮᱨᱮᱱ ᱠᱷᱟᱱ ᱟᱨ ᱠᱟᱹᱠᱤᱢᱟ ᱦᱚᱸ ᱵᱟᱹᱧ ᱧᱮᱞ ᱛᱤᱭᱳᱜᱮ ᱠᱟᱱᱟ᱾ ᱢᱚᱱᱮ ᱡᱤᱣᱤ ᱫᱚ ᱟᱹᱠᱩᱞ ᱵᱟᱹᱠᱩᱞᱚᱜ ᱮᱦᱚᱵ ᱮᱱ ᱛᱤᱧᱟᱹ᱾ ᱤᱧᱟᱹᱜ ᱢᱚᱱ ᱨᱮᱭᱟᱜ ᱚᱵᱚᱥᱛᱟ ᱵᱩᱡᱷᱟᱹᱣ ᱠᱟᱛᱮ ᱪᱟᱭ ᱫᱚᱠᱟᱱ ᱪᱟᱞᱟᱣᱤᱡ ᱵᱚᱫᱤᱭ ᱢᱮᱛᱟᱫᱤᱧᱟ, "ᱠᱤ ᱠᱚᱨᱟ ᱡᱟᱭ? ᱫᱟᱫᱩᱠᱮ ᱱᱟ ᱫᱮᱠᱷᱮ ᱠᱟᱠᱤᱢᱟᱨᱚ ᱵᱷᱟᱞᱚ ᱞᱟᱜᱛᱚ ᱱᱟ, ᱳᱱᱟᱠᱮ ᱱᱟ ᱯᱮᱭᱮ ᱠᱷᱩᱵᱤ ᱫᱩᱠᱠᱷᱚ ᱯᱮᱛᱚ᱾ ᱢᱚᱱᱮ ᱦᱚᱪᱪᱷᱮ ᱳᱱᱟᱨᱚ ᱥᱚᱨᱤᱨ ᱠᱷᱟᱨᱟᱯ ᱦᱚᱭᱮ ᱜᱮᱪᱷᱮ᱾" ᱛᱷᱚᱲᱟ ᱫᱤᱱ ᱵᱟᱫ ᱦᱟᱲᱟᱢ ᱫᱟᱫᱩ ᱫᱚ ᱨᱩᱣᱟᱹ ᱯᱷᱟᱨᱱᱟᱣ ᱠᱟᱛᱮ ᱨᱩᱣᱟᱹᱲ ᱦᱮᱡ ᱮᱱᱟ᱾ ᱟᱨᱦᱚᱸ ᱟᱭᱟᱜ ᱡᱟᱭᱜᱟ ᱨᱮ ᱫᱩᱲᱩᱵ ᱮ ᱮᱦᱚᱵ ᱮᱱᱟ᱾ ᱢᱮᱱᱠᱷᱟᱱ ᱱᱤᱛ ᱢᱟ ᱩᱱᱤ ᱵᱩᱰᱷᱤ ᱠᱟᱹᱠᱤ ᱢᱟ ᱵᱟᱭ ᱛᱟᱦᱮᱸ ᱠᱟᱱ᱾ ᱦᱟᱲᱟᱢ ᱫᱟᱫᱩ ᱫᱚ ᱞᱟᱦᱟ ᱞᱮᱠᱟ ᱪᱤᱨᱜᱟᱹᱞ ᱟᱨ ᱵᱟᱹᱧ ᱧᱮᱞ ᱧᱟᱢ ᱫᱟᱲᱮ ᱞᱮᱫᱮᱭᱟ᱾ ᱠᱟᱹᱠᱤ ᱢᱟᱭ ᱩᱭᱦᱟᱹᱨ ᱤᱫᱤ ᱠᱟᱱ ᱛᱟᱦᱮᱸ ᱠᱟᱱᱟ᱾ ᱩᱱᱤᱭᱟᱜ ᱢᱮᱫᱦᱟ ᱧᱮᱞᱛᱮ ᱱᱚᱣᱟ ᱫᱚ ᱥᱟᱯᱷᱟᱛᱮ ᱵᱩᱡᱷᱟᱹᱣᱚᱜ ᱠᱟᱱ ᱛᱟᱦᱮᱸ ᱠᱟᱱᱟ᱾ ᱵᱮᱸᱜᱮᱫ ᱢᱮᱫ ᱛᱟᱦᱮᱱ ᱨᱮᱦᱚᱸ ᱚᱠᱟ ᱚᱠᱟ ᱫᱚ ᱵᱟᱭ ᱩᱨᱩᱢ ᱠᱟᱱ ᱛᱟᱦᱮᱱᱟ᱾ ᱥᱟᱢᱟᱝ ᱥᱮᱫ ᱠᱚᱭᱚᱜ ᱟᱠᱟᱫ ᱨᱮᱦᱚᱸ ᱢᱚᱱᱮ ᱫᱚ ᱮᱴᱟᱜ ᱨᱮ ᱢᱮᱱᱟᱜ ᱞᱮᱠᱟ ᱵᱩᱡᱷᱟᱹᱣᱚᱜᱼᱟ᱾ ᱩᱱᱤ ᱫᱚ ᱮᱥᱠᱟᱨ ᱡᱤᱭᱚᱱ ᱨᱮᱭᱟᱜ ᱡᱷᱟᱹᱞᱤ ᱨᱮᱭ ᱡᱷᱟᱹᱞᱤ ᱴᱷᱤᱠ ᱟᱠᱟᱱᱟ᱾ ᱠᱟᱹᱠᱤ ᱢᱟ ᱩᱭᱦᱟᱹᱨ ᱛᱮ ᱦᱟᱫᱚᱥ ᱪᱟᱵᱟᱣ ᱟᱠᱟᱱᱟ᱾ ᱚᱱᱟ ᱡᱷᱟᱹᱞᱤ ᱠᱷᱚᱱ ᱪᱷᱟᱰᱟᱜ ᱨᱮᱭᱟᱜ ᱫᱚ ᱢᱤᱫᱴᱮᱱ ᱜᱮ ᱩᱯᱟᱹᱭ ᱢᱮᱱᱟᱜᱼᱟ, ᱠᱟᱹᱠᱤ ᱢᱟᱣᱟᱜ ᱩᱱᱤ ᱴᱷᱮᱱ ᱨᱩᱣᱟᱹᱲ ᱡᱚᱝ᱾ ᱠᱟᱹᱠᱤ ᱢᱟ ᱡᱮᱢᱚᱱᱮ ᱨᱩᱣᱟᱹᱲᱚᱜ, ᱚᱱᱟ ᱨᱮᱭᱟᱜ ᱥᱟᱱᱟᱢ ᱦᱚᱲ ᱜᱮᱞᱮ ᱛᱟᱺᱜᱤ ᱠᱟᱱ ᱛᱟᱦᱮᱸ ᱠᱟᱱᱟ᱾ ᱪᱟᱭ ᱫᱚᱠᱟᱱ ᱪᱟᱞᱟᱣᱤᱡ ᱵᱚᱫᱤ, ᱠᱷᱚᱵᱚᱨ ᱠᱟᱜᱚᱡᱽ ᱟᱹᱠᱷᱨᱤᱧᱤᱡ ᱠᱟᱠᱩ ᱟᱨ ᱮᱴᱟᱜ ᱫᱚᱠᱟᱱᱫᱟᱨ ᱠᱚᱦᱚᱸ ᱠᱟᱹᱠᱤ ᱢᱟ ᱨᱩᱣᱟᱹᱲᱚᱜ ᱨᱮᱭᱟᱜ ᱦᱩᱲᱥᱟᱹ ᱵᱟᱲᱟᱭᱮᱫ ᱠᱟᱱᱟ᱾ ᱢᱮᱱᱠᱷᱟᱱ ᱠᱟᱹᱠᱤ ᱢᱟ ᱞᱟᱹᱜᱤᱫ ᱥᱟᱱᱟᱢ ᱠᱷᱚᱱ ᱡᱟᱹᱥᱛᱤ ᱚᱠᱚᱭ ᱠᱚᱭᱡᱚᱝ ᱠᱟᱱ ᱛᱟᱦᱮᱸ ᱠᱟᱱᱟ, ᱩᱱᱤ ᱫᱚ ᱦᱟᱲᱟᱢ ᱫᱟᱫᱩ ᱜᱮ ᱛᱟᱦᱮᱸ ᱠᱟᱱᱟ᱾ ᱠᱟᱹᱠᱤ ᱢᱟ ᱵᱮᱜᱚᱨ ᱩᱱᱤᱭᱟᱜ ᱡᱤᱭᱚᱱ ᱫᱚ ᱰᱷᱚᱰᱨᱚ ᱪᱟᱞᱟᱜ ᱠᱟᱱᱟ᱾ ᱫᱟᱜ ᱵᱮᱜᱚᱨ ᱦᱟᱹᱠᱩᱣᱟᱜ ᱪᱷᱟᱴᱯᱟᱴᱟᱣ ᱫᱚ ᱩᱨᱩᱢᱚᱜ ᱜᱮᱭᱟ, ᱢᱮᱱᱠᱷᱟᱱ ᱡᱤᱣᱤ ᱜᱟᱛᱮ ᱵᱮᱜᱚᱨ ᱥᱮᱥ ᱡᱤᱭᱚᱱ ᱠᱟᱴᱟᱣ ᱫᱚ ᱵᱩᱨᱥᱤ ᱥᱮᱸᱜᱮᱞ ᱞᱮᱠᱟ ᱢᱩᱸᱰᱩᱜ ᱢᱩᱸᱰᱩᱜ ᱡᱩᱞ ᱤᱫᱤᱜᱼᱟ ᱟᱨ ᱛᱤᱱ ᱨᱮᱪᱚ ᱛᱚᱨᱚᱡᱚᱜᱼᱟ, ᱵᱟᱝ ᱵᱩᱡᱩᱜᱼᱟ᱾ ᱡᱤᱭᱚᱱ ᱨᱮᱭᱟᱜ ᱥᱮᱥ ᱚᱠᱛᱮ ᱨᱮ ᱡᱩᱫᱤ ᱡᱤᱣᱮᱫᱚᱜ ᱨᱮᱭᱟᱜ ᱚᱡᱮ ᱵᱟᱝ ᱛᱟᱦᱮᱱ ᱠᱷᱟᱱ, ᱦᱚᱲᱢᱚ ᱦᱚᱸ ᱟᱡ ᱟᱡ ᱛᱮᱜᱮ ᱟᱲᱟᱜ ᱜᱤᱰᱤᱜᱼᱟ᱾ ᱢᱤᱫ ᱫᱤᱱ ᱪᱟᱭ ᱫᱚᱠᱟᱱ ᱵᱮᱱᱟᱣᱤᱡ ᱵᱚᱫᱤᱭ ᱞᱟᱹᱭᱟᱫ ᱞᱮᱭᱟ ᱡᱮ ᱵᱩᱰᱷᱤ ᱠᱟᱹᱠᱤ ᱢᱟ ᱫᱚᱭ ᱵᱟᱹᱜᱤᱭᱟᱫ ᱵᱚᱱᱟ᱾ ᱱᱚᱣᱟ ᱫᱷᱩᱲᱤ ᱫᱷᱟᱹᱨᱛᱤ ᱫᱚᱭ ᱵᱟᱹᱜᱤ ᱦᱚᱴᱚᱣᱟᱫᱟ᱾ ᱟᱞᱮ ᱥᱟᱱᱟᱢ ᱦᱚᱲ ᱞᱟᱹᱜᱤᱫ ᱱᱚᱣᱟ ᱫᱚ ᱟᱹᱰᱤ ᱵᱷᱟᱵᱽᱱᱟ ᱨᱮᱭᱟᱜ ᱠᱷᱚᱵᱚᱨ ᱛᱟᱦᱮᱸ ᱠᱟᱱᱟ, ᱢᱮᱱᱠᱷᱟᱱ ᱦᱟᱲᱟᱢ ᱫᱟᱫᱩ ᱪᱮᱛᱟᱱ ᱨᱮᱫᱚ ᱡᱮᱞᱮᱠᱟ ᱫᱩᱠ ᱨᱮᱭᱟᱜ ᱵᱩᱨᱩ ᱞᱟᱹᱱᱫᱩᱵ ᱮᱱᱟ᱾ ᱢᱮᱫ ᱠᱤᱱ ᱠᱷᱚᱱ ᱢᱮᱫ ᱫᱟᱜ ᱫᱚ ᱟᱸᱡᱮᱫ ᱴᱷᱤᱠ ᱟᱠᱟᱱ ᱛᱟᱦᱮᱸ ᱠᱟᱱᱟ, ᱢᱮᱱᱠᱷᱟᱱ ᱩᱱᱤᱭᱟᱜ ᱦᱤᱨᱫᱟᱹᱱ ᱨᱮᱭᱟᱜ ᱦᱤᱰᱤᱨ ᱛᱮ ᱦᱩᱜᱽᱞᱤ ᱜᱟᱰᱟ ᱨᱮ ᱛᱷᱟᱢ ᱜᱟᱹᱰᱤ ᱟᱠᱟᱱ ᱫᱟᱜ ᱫᱚ ᱵᱚᱦᱟᱣ ᱪᱟᱞᱟᱣ ᱮᱱᱟ᱾ ᱩᱱᱫᱤᱱ ᱵᱟᱫ ᱟᱨ ᱛᱤᱥ ᱦᱚᱸ ᱦᱩᱜᱽᱞᱤ ᱜᱷᱟᱴ ᱴᱤᱥᱚᱱ ᱨᱮ ᱵᱟᱭ ᱧᱮᱞ ᱛᱤᱭᱳᱜ ᱞᱮᱱᱟ᱾ ᱱᱤᱛᱚᱜ ᱡᱤᱣᱮᱫ ᱢᱮᱱᱟᱭᱟ ᱥᱮ ᱵᱟᱝ, ᱱᱚᱣᱟ ᱠᱷᱚᱵᱚᱨ ᱪᱟᱭ ᱫᱚᱠᱟᱱ ᱨᱮᱱ ᱵᱚᱫᱤ ᱴᱷᱮᱱ ᱠᱷᱚᱱ ᱵᱟᱰᱟᱭ ᱞᱟᱹᱜᱤᱫ ᱱᱤᱛ ᱫᱷᱟᱹᱵᱤᱡ ᱦᱤᱢᱢᱚᱛ ᱵᱟᱹᱧ ᱡᱩᱴᱟᱹᱣ ᱟᱠᱟᱫ ᱛᱤᱧᱟᱹ᱾ ᱪᱟᱭ ᱫᱚᱠᱟᱱ ᱨᱮᱱ ᱵᱚᱫᱤ ᱦᱚᱸ ᱛᱤᱦᱤᱧ ᱫᱷᱟᱹᱵᱤᱡ ᱩᱱᱤ ᱵᱟᱵᱚᱛ ᱠᱷᱚᱵᱚᱨ ᱵᱟᱭ ᱞᱟᱹᱭ ᱠᱟᱣᱫᱤᱧᱟ᱾ ᱯᱟᱥᱮᱡ ᱛᱤᱱ ᱫᱷᱟᱹᱵᱤᱡ ᱵᱟᱹᱲᱤᱡ ᱠᱷᱚᱵᱚᱨ ᱟᱵᱚᱣᱟᱜ ᱢᱮᱫ ᱛᱮ ᱵᱟᱵᱚᱱ ᱧᱮᱞ ᱟᱨ ᱞᱩᱛᱩᱨ ᱛᱮ ᱵᱟᱵᱚᱱ ᱟᱸᱡᱚᱢ, ᱩᱱ ᱫᱷᱟᱹᱵᱤᱡ ᱫᱚ ᱟᱵᱚᱣᱟᱜ ᱟᱸᱥ ᱡᱤᱣᱮᱫ ᱜᱮ ᱛᱟᱦᱮᱱᱟ᱾ ᱱᱚᱣᱟ ᱜᱮ ᱢᱟᱹᱱᱢᱤ ᱡᱤᱭᱚᱱ ᱨᱮᱭᱟᱜ ᱦᱮᱣᱟ ᱠᱟᱱᱟ᱾